ᱯᱟᱠᱲᱟ ᱫᱚ ᱛᱤᱥ ᱠᱚ ᱫᱮᱡᱚᱜ ᱠᱟᱱᱟ ᱟᱨ ᱚᱠᱟ ᱦᱤᱞᱳᱜ ᱠᱚᱠᱚ ᱫᱮᱡᱚᱜ ᱠᱟᱱᱟ ᱠᱚ ᱵᱩᱨᱩ ᱪᱮᱛᱟᱱ ᱦᱟᱸᱜ, ᱚᱱᱟ ᱠᱚᱜᱮ ᱵᱚᱱ ᱵᱟᱲᱟᱭ ᱤᱫᱤ ᱧᱚᱜᱟ᱾ ᱩᱱᱟᱹᱜ ᱠᱷᱟᱛᱟᱨᱱᱟᱠ ᱴᱟᱨᱦᱟᱣ ᱟᱠᱟᱱᱟ᱾ ᱟᱨ ᱱᱚᱣᱟ ᱠᱚᱫᱚ ᱦᱩᱭ ᱫᱟᱲᱮᱭᱟᱜᱼᱟ ᱯᱟᱠᱲᱟ ᱯᱟᱴ ᱵᱟᱵᱟᱣᱟᱜ ᱫᱟᱲᱮ ᱛᱮᱜᱮ ᱯᱟᱞᱮ ᱴᱟᱨᱦᱟᱣ ᱟᱠᱟᱱ ᱪᱚᱝ᱾ 14 ᱛᱟᱹᱨᱤᱠᱷ ᱫᱚ ᱱᱟᱦᱟᱜ ᱠᱮᱵᱚᱞ ᱠᱚᱲᱟ ᱠᱚ ᱫᱮᱡᱚᱜᱼᱟ, 15-16 ᱫᱚ ᱱᱟᱦᱟᱜ ᱡᱚᱛᱚ ᱦᱚᱲ ᱵᱚᱱ ᱫᱮᱡ ᱫᱟᱲᱮᱭᱟᱜᱼᱟ᱾ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱮᱦᱮᱧᱟᱜ ᱵᱞᱚᱜ ᱨᱮᱫᱚ ᱱᱟᱦᱟᱜ ᱯᱟᱠᱲᱟ ᱵᱤᱥᱚᱭ ᱛᱮᱵᱚᱱ ᱠᱤᱪᱷᱩ ᱵᱚᱱ ᱵᱟᱰᱟᱭ ᱧᱚᱜᱟ᱾ ᱯᱟᱠᱲᱟ ᱫᱚ ᱛᱤᱥ ᱠᱚ ᱫᱮᱡᱚᱜ ᱠᱟᱱᱟ ᱟᱨ ᱚᱠᱟ ᱦᱤᱞᱳᱜ ᱠᱚᱠᱚ ᱫᱮᱡᱚᱜ ᱠᱟᱱᱟ ᱠᱚ ᱵᱩᱨᱩ ᱪᱮᱛᱟᱱ ᱱᱟᱦᱟᱜ, ᱚᱱᱟ ᱠᱚᱜᱮ ᱵᱚᱱ ᱵᱟᱰᱟᱭ ᱤᱫᱤ ᱧᱚᱜᱟ᱾ ᱚᱸᱰᱮ ᱫᱷᱟᱹᱨᱤᱡ ᱱᱟᱦᱟᱜ ᱵᱚᱱ ᱫᱮᱡᱚᱜᱼᱟ, ᱪᱮᱛᱟᱱ ᱫᱷᱟᱹᱨᱤᱡ᱾ ᱦᱟᱱᱛᱮ ᱢᱟ ᱱᱟᱦᱟᱜ ᱵᱷᱤᱛᱤᱨ ᱢᱟ ᱵᱟᱵᱚᱱ ᱪᱟᱞᱟᱣ ᱫᱟᱲᱮᱭᱟᱜᱼᱟ᱾ ᱛᱚ ᱧᱮᱞᱮᱫᱼᱟ ᱵᱚᱱ ᱡᱩᱫᱤ ᱱᱟᱦᱟᱜ ᱛᱤᱱᱟᱹᱜ ᱫᱷᱟᱹᱨᱤᱡ ᱫᱮᱡ ᱫᱟᱲᱮᱭᱟᱜ ᱠᱟᱱᱟ, ᱧᱮᱞᱟᱵᱚᱱ᱾ ᱟᱨ ᱵᱟᱠᱷᱟᱱ ᱦᱟᱸᱜ ᱡᱩᱫᱤ ᱚᱸᱰᱮ ᱫᱷᱟᱹᱨᱤᱡ ᱵᱚᱱ ᱥᱮᱴᱮᱨ ᱫᱟᱲᱮᱭᱟᱜᱼᱟ ᱟᱨ ᱚᱱᱛᱮ ᱵᱚᱱ ᱧᱮᱞ ᱧᱟᱢ ᱫᱟᱲᱮᱭᱟᱜᱼᱟ, ᱮᱱᱠᱷᱟᱱ ᱫᱚ ᱱᱟᱦᱟᱜ ᱤᱧ ᱫᱮᱠᱷᱟᱣ ᱟᱵᱚᱱᱟ᱾ ᱟᱨ ᱤᱱᱟᱹ ᱯᱚᱨᱮ ᱱᱟᱦᱟᱜ ᱚᱠᱟ ᱥᱮᱫ ᱠᱚᱛᱮ ᱱᱟᱦᱟᱜ ᱠᱚ ᱫᱮᱡᱚᱜ ᱠᱟᱱᱟ, ᱚᱱᱟ ᱠᱚ ᱱᱟᱦᱟᱜ ᱤᱧ ᱫᱮᱠᱷᱟᱣ ᱟᱵᱚᱱᱟ᱾ ᱚᱱᱠᱟ ᱠᱚᱛᱮ ᱦᱮᱡ ᱠᱟᱛᱮᱫ ᱱᱚᱝᱠᱟ ᱛᱮᱵᱚᱱ ᱫᱮᱡ ᱫᱟᱲᱮᱭᱟᱜᱼᱟ᱾ ᱟᱨ ᱚᱸᱰᱮ ᱫᱷᱤᱨᱤ ᱢᱮᱱᱟᱜᱼᱟ, ᱤᱱᱴᱟᱨᱮᱥᱴᱤᱝ ᱫᱷᱤᱨᱤ, ᱚᱱᱟ ᱵᱚᱱ ᱧᱮᱞ ᱛᱚᱨᱟᱭᱟ᱾ ᱚᱱᱛᱮ ᱨᱮ ᱱᱟᱦᱟᱜ ᱚᱞ ᱟᱠᱟᱱᱟ ᱵᱟᱵᱟ ᱯᱟᱠᱲᱟ ᱯᱟᱴ ᱠᱚᱭᱯᱩᱨ᱾ ᱟᱨ ᱚᱱᱟ ᱚᱞ ᱠᱚ ᱱᱟᱦᱟᱜ ᱵᱚᱱ ᱠᱮᱯᱪᱟᱨ ᱛᱚᱨᱟᱭᱟ, ᱚᱱᱟ ᱫᱷᱤᱨᱤ ᱠᱚ ᱱᱟᱦᱟᱜ ᱵᱚᱱ ᱠᱮᱯᱪᱟᱨ ᱛᱚᱨᱟᱭᱟ᱾ ᱥᱟᱶᱛᱮ ᱡᱟᱹᱥᱛᱤ ᱵᱟᱵᱚᱱ ᱵᱤᱞᱚᱢᱟ, ᱵᱚᱞᱚ ᱤᱫᱤ ᱞᱮᱱ ᱜᱮᱵᱚᱱ᱾ ᱛᱚ ᱱᱚᱰᱮ ᱫᱚ ᱱᱟᱦᱟᱜ ᱚᱞ ᱠᱟᱱᱟ ᱯᱤᱞᱯᱟᱹᱛᱤ ᱯᱟᱠᱲᱟ ᱯᱟᱴ ᱡᱟᱱᱛᱟᱲ ᱵᱚᱸᱜᱟ᱾ ᱟᱨ ᱱᱚᱣᱟ ᱫᱚ ᱡᱟᱦᱟᱸ ᱨᱮ ᱱᱟᱦᱟᱜ ᱵᱚᱸᱜᱟ ᱵᱩᱨᱩ ᱦᱩᱭᱩᱜ ᱠᱟᱱᱟ, ᱚᱱᱟ ᱜᱮᱴ ᱠᱟᱱᱟ᱾ ᱟᱨ ᱫᱮᱞᱟ ᱵᱚᱱ ᱛᱚᱵᱮ, ᱪᱮᱛᱟᱱ ᱥᱮᱫ ᱵᱟᱹᱭ ᱵᱟᱹᱭ ᱛᱮᱵᱚ ᱞᱟᱦᱟ ᱤᱫᱤ ᱞᱮᱱ ᱜᱮ᱾ ᱟᱨ ᱛᱤᱱᱟᱹᱜ ᱴᱤ ᱥᱤᱲᱤ ᱢᱮᱱᱟᱜᱼᱟ, ᱚᱱᱟ ᱠᱚᱫᱚ ᱵᱟᱵᱚᱱ ᱞᱮᱠᱷᱟ ᱟᱠᱟᱫᱼᱟ ᱱᱟᱦᱟᱜ᱾ ᱟᱨ ᱱᱚᱰᱮᱱᱟᱜ ᱡᱟᱦᱟᱸ ᱯᱚᱛᱟᱣ ᱧᱮᱞ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ, ᱯᱩᱨᱟᱹ ᱪᱮᱨᱦᱟ᱾ ᱟᱨ ᱱᱚᱛᱮ ᱠᱷᱚᱱ ᱱᱟᱡᱟᱨᱟ ᱫᱚ ᱟᱹᱰᱤ ᱟᱞᱟᱜᱽ ᱜᱮ, ᱱᱚᱛᱮᱱᱟᱜ ᱱᱟᱡᱟᱨᱟ ᱫᱚ᱾ ᱪᱮᱛᱟᱱ ᱨᱮᱦᱚᱸ ᱯᱟᱞᱮ ᱱᱟᱦᱟᱜ ᱠᱤᱪᱷᱤ ᱯᱚᱛᱟᱣ ᱠᱚ ᱠᱟᱹᱢᱤ ᱪᱟᱹᱞᱩ ᱟᱠᱟᱱᱟ ᱯᱟᱞᱮ ᱫᱚ, ᱥᱮ ᱠᱚᱢᱯᱞᱤᱴ ᱜᱚᱫ ᱠᱟᱱᱟ᱾ ᱱᱚᱣᱟ ᱠᱚᱨᱮ ᱢᱟ ᱱᱟᱦᱟᱜ ᱡᱟᱦᱟᱸ ᱧᱮᱞᱚᱜ ᱠᱟᱱᱟ, ᱠᱚᱢᱯᱞᱤᱴ ᱟᱠᱟᱱᱟ᱾ ᱟᱨ ᱚᱱᱟ ᱪᱮᱛᱟᱱ ᱜᱮ ᱱᱟᱦᱟᱜ ᱫᱮᱡ ᱨᱮᱱᱟᱝ ᱫᱚ, ᱚᱱᱟ ᱵᱟᱠᱷᱨᱟ ᱜᱮ ᱦᱚᱲ ᱫᱚᱠᱚ ᱡᱟᱣᱨᱟᱜᱼᱟ᱾ ᱥᱟᱶᱛᱮ ᱡᱟᱦᱟᱸᱭ ᱠᱚᱠᱚ ᱢᱟᱹᱱᱥᱤᱠ ᱠᱟᱜᱼᱟ, ᱮᱱᱠᱷᱟᱱ ᱩᱱᱠᱩ ᱫᱚ ᱵᱚᱸᱜᱟ ᱵᱟᱲᱟ ᱠᱟᱛᱮᱫ ᱦᱚᱸᱠᱚ ᱨᱩᱣᱟᱹᱲ ᱫᱟᱲᱮᱭᱟᱜᱼᱟ, ᱟᱨ ᱵᱟᱠᱷᱟᱱ ᱱᱚᱝᱠᱟ ᱧᱮᱞ ᱛᱟᱨᱟᱭᱟᱠᱚ, ᱧᱮᱞ ᱠᱚ᱾ ᱟᱨ ᱦᱟᱱᱛᱮ ᱫᱚ ᱱᱟᱦᱟᱜ ᱯᱟᱞᱮᱫ ᱮᱞᱟᱣ ᱵᱟᱹᱱᱩᱜ ᱟᱹᱱᱤᱡ᱾ ᱱᱚᱝᱠᱟ ᱛᱮᱵᱚ ᱨᱟᱠᱟᱵ ᱮᱱᱟ ᱱᱚᱜᱼᱚ ᱱᱚᱰᱮ ᱯᱨᱳᱜᱨᱟᱢ ᱫᱚ᱾ ᱢᱟᱱᱮ ᱠᱤᱪᱷᱤ ᱠᱤᱪᱷᱤ ᱧᱮᱞᱚᱜ ᱠᱟᱱᱟ, ᱟᱹᱣᱨᱤ ᱠᱚᱢᱯᱞᱤᱴ ᱩᱛᱟᱹᱨᱚᱜᱼᱟ᱾ ᱟᱨ ᱨᱩᱣᱟᱹᱲ ᱡᱚᱦᱚᱜ ᱱᱟᱦᱟᱜ ᱵᱚ ᱦᱤᱨᱤ ᱛᱚᱨᱟ ᱠᱚᱣᱟ ᱚᱱᱟ ᱠᱚᱨᱮ ᱦᱚᱸ᱾ ᱟᱨ ᱱᱚᱜᱼᱚ ᱱᱚᱛᱮ ᱨᱮᱫᱚ ᱵᱚᱸᱜᱟ ᱵᱩᱨᱩ ᱦᱩᱭᱩᱜᱼᱟ, ᱡᱟᱦᱟᱸ ᱢᱟᱹᱱᱥᱤᱠ ᱠᱟᱜ ᱠᱚ ᱚᱸᱰᱮ ᱠᱚ ᱮᱢᱟ᱾ ᱱᱚᱛᱮ ᱫᱚ ᱵᱚᱸᱜᱟ ᱦᱩᱭᱩᱜᱼᱟ᱾ ᱱᱚᱛᱮ ᱫᱚ ᱵᱷᱤᱛᱤᱨ ᱥᱮᱫ ᱫᱚ ᱱᱟᱦᱟᱜ ᱵᱟᱵᱚᱱ ᱵᱚᱞᱚᱱ ᱠᱟᱱᱟ, ᱠᱷᱟᱹᱞᱤ ᱱᱚᱛᱮ ᱠᱷᱚᱱ ᱜᱮᱵᱚᱱ ᱧᱮᱞᱮᱜᱼᱟ᱾ ᱟᱨ ᱱᱤᱛᱚᱜ ᱫᱚ ᱱᱚᱛᱮ ᱵᱚᱱ ᱪᱟᱞᱟᱜᱼᱟ, ᱱᱚᱛᱮ ᱫᱷᱤᱨᱤ ᱥᱮᱫ᱾ ᱟᱨ ᱚᱱᱠᱟ ᱧᱮᱞᱚᱜ ᱠᱟᱱᱟ, ᱢᱟᱱᱮ ᱛᱟᱞᱟ ᱛᱮᱦᱚᱸ ᱯᱚᱥᱟᱜ ᱠᱟᱱᱟ, ᱟᱨ ᱚᱱᱠᱟ ᱪᱮᱦᱨᱟ ᱴᱟᱨᱦᱟᱣ ᱠᱟᱱᱟ, ᱟᱱᱵᱤᱞᱤᱵᱮᱵᱚᱞ᱾ ᱢᱟᱱᱮ ᱵᱤᱥᱣᱟᱥ ᱜᱮ ᱵᱟᱵᱚᱱ ᱵᱤᱥᱣᱟᱥ ᱫᱟᱲᱮᱭᱟᱜᱼᱟ᱾ ᱟᱨ ᱚᱱᱠᱟ ᱠᱷᱟᱛᱨᱟ ᱧᱮᱞᱚᱜ ᱠᱟᱱᱟ ᱱᱚᱣᱟ, ᱟᱵᱚ ᱡᱚᱛᱚ ᱥᱮᱨᱢᱟ ᱜᱮᱵᱚᱱ ᱦᱮᱡ ᱟᱠᱟᱱᱟ ᱚᱱᱠᱟ ᱫᱚ, ᱟᱫᱚ ᱱᱤᱱᱟᱹᱜ ᱥᱩᱨ ᱫᱚ ᱱᱚᱣᱟ ᱡᱟᱭᱜᱟ ᱫᱚ ᱵᱟᱵᱚᱱ ᱥᱮᱴᱮᱨ ᱟᱠᱟᱱᱟ᱾ ᱪᱮᱠᱟᱛᱮ ᱩᱱ ᱡᱚᱦᱚᱜ ᱢᱟ ᱩᱱᱟᱹᱜ ᱵᱷᱤᱲ ᱛᱟᱦᱮᱸ ᱠᱚᱜᱼᱟ, ᱛᱟᱨᱯᱚᱨᱮ ᱦᱟᱱᱟ ᱵᱩᱨᱩ ᱪᱮᱛᱟᱱ ᱠᱷᱚᱱ ᱜᱮ ᱧᱮᱞ ᱵᱟᱲᱟ ᱠᱟᱛᱮᱫ ᱟᱫᱚ ᱟᱬᱜᱚ ᱠᱟᱛᱮᱫ ᱥᱤᱫᱷᱟᱹ ᱵᱚᱱ ᱩᱴᱷᱟᱹᱜᱼᱟ ᱛᱟᱦᱮᱸᱫ ᱢᱮᱞᱟ ᱴᱷᱮᱱ ᱩᱛᱟᱹᱨ᱾ ᱟᱨ ᱱᱚᱛᱮ ᱫᱚ ᱵᱟᱵᱚᱱ ᱦᱮᱡ ᱥᱮᱴᱮᱨ ᱟᱠᱟᱱᱟ᱾ ᱛᱮᱦᱮᱧ ᱫᱚ ᱱᱟᱦᱟᱜ ᱱᱚᱛᱮ ᱠᱚᱵᱚᱱ ᱫᱟᱬᱟ ᱤᱫᱤᱭᱮᱫᱼᱟ, ᱟᱨ ᱛᱤᱥ ᱱᱟᱦᱟᱜ ᱠᱚ ᱫᱮᱡᱚᱜᱼᱟ ᱚᱱᱟ ᱠᱚ ᱱᱟᱦᱟᱜ ᱵᱚᱱ ᱵᱟᱰᱟᱭ ᱤᱫᱤᱭᱟ᱾ ᱟᱨ ᱥᱩᱨ ᱠᱷᱚᱱᱤᱧ ᱫᱮᱠᱷᱟᱣ ᱧᱚᱜ ᱵᱚᱱᱟ ᱪᱮᱫ ᱞᱮᱠᱟ ᱧᱮᱞᱚᱜ ᱠᱟᱱᱟ᱾ ᱢᱟᱱᱮ ᱯᱟᱹᱛᱭᱟᱹᱣ ᱵᱟᱵᱚᱱ ᱯᱟᱹᱛᱭᱟᱹᱜᱼᱟ, ᱚᱱᱠᱟ ᱴᱟᱨᱦᱟᱣ ᱠᱟᱱᱟ ᱫᱷᱤᱨᱤ ᱱᱚᱝᱠᱟᱛᱮ ᱱᱚᱛᱮ, ᱱᱚᱝᱠᱟᱛᱮ ᱱᱚᱛᱮ ᱫᱚ ᱯᱟᱲᱟᱜ ᱜᱮᱭᱟ᱾ ᱚᱱᱮ ᱚᱱᱠᱟᱱ ᱜᱮ ᱴᱟᱨᱦᱟᱣ ᱠᱟᱱᱟ, ᱚᱱᱠᱟ ᱠᱷᱟᱛᱟᱨᱱᱟᱠ, ᱧᱮᱞᱛᱮ ᱵᱚᱛᱚᱨ ᱜᱮᱢ ᱵᱩᱡᱷᱟᱹᱣᱟ᱾ ᱯᱟᱪᱮᱫ ᱚᱱᱟ ᱨᱤᱧ ᱥᱟᱵ ᱠᱟᱛᱮᱧ ᱦᱤᱞᱟᱹᱣ ᱟᱠᱟᱱ ᱠᱷᱟᱱ ᱧᱩᱨᱩᱜ ᱞᱮᱠᱟ ᱚᱱᱠᱟ ᱵᱩᱡᱷᱟᱹᱣ ᱜᱚᱫᱚᱜᱼᱟ᱾ ᱚᱱᱛᱮ ᱢᱟᱵᱚᱱ ᱧᱮᱞ ᱠᱮᱫ, ᱚᱱᱛᱮ ᱠᱷᱚᱱ ᱫᱮᱠᱷᱟᱣ ᱵᱚᱱᱟ ᱪᱮ, ᱱᱚᱛᱮ ᱟᱹᱪᱩᱨ ᱠᱟᱛᱮ ᱱᱚᱣᱟ ᱯᱟᱥᱴᱟ ᱨᱮ ᱢᱤᱫ ᱫᱷᱟᱣ ᱵᱚᱱ ᱧᱮᱞ ᱧᱚᱜᱟ ᱪᱮᱫ ᱞᱮᱠᱟ ᱧᱮᱞᱚᱜ ᱠᱟᱱᱟ᱾ ᱢᱟᱱᱮ ᱵᱤᱞᱤᱵᱷ ᱵᱟᱵᱚᱱ ᱵᱤᱞᱤᱵᱷ ᱫᱟᱲᱮᱭᱟᱜᱼᱟ, ᱩᱱᱟᱹᱜ ᱠᱷᱟᱛᱟᱨᱱᱟᱠ ᱴᱟᱨᱦᱟᱣ ᱟᱠᱟᱱᱟ᱾ ᱟᱨ ᱱᱚᱣᱟ ᱠᱚᱫᱚ ᱦᱩᱭ ᱫᱟᱲᱮᱭᱟᱜᱼᱟ ᱯᱟᱠᱲᱟ ᱯᱟᱴ ᱵᱟᱵᱟᱣᱟᱜ ᱫᱟᱲᱮ ᱛᱮᱜᱮ ᱯᱟᱞᱮ ᱴᱟᱨᱦᱟᱣ ᱟᱠᱟᱱ ᱪᱚᱝ ᱱᱚᱝᱠᱟᱛᱮ᱾ ᱠᱟᱹᱡ ᱠᱟᱹᱡ ᱜᱮ ᱴᱟᱨᱦᱟᱣ ᱟᱠᱟᱱᱟ᱾ ᱱᱤᱝᱠᱟᱹᱢ ᱦᱤᱞᱟᱹᱣ ᱠᱮᱫ ᱠᱷᱟᱱ ᱧᱩᱨᱩᱜ ᱞᱮᱠᱟ ᱚᱱᱠᱟ ᱵᱩᱡᱷᱟᱹᱜ ᱠᱟᱱᱟ᱾ ᱠᱷᱟᱹᱞᱤ ᱵᱚᱛᱚᱨ ᱜᱮ ᱧᱮᱞᱚᱜ ᱠᱟᱱᱟ ᱧᱮᱞ ᱛᱮᱫᱚ᱾ ᱟᱨ ᱱᱚᱰᱮ ᱛᱤᱱᱟᱹᱜ ᱴᱤ ᱫᱷᱤᱨᱤ ᱴᱟᱨᱦᱟᱣ ᱟᱠᱟᱱᱟ ᱦᱤᱥᱟᱹᱵ ᱠᱮᱜᱼᱟ ᱪᱮᱵᱚᱱ ᱵᱟᱝᱟ? ᱵᱟᱠᱷᱟᱱ ᱵᱟᱵᱚᱱ ᱦᱤᱥᱟᱹᱵᱟ ᱱᱟᱜ, ᱦᱤᱥᱟᱹᱵ ᱦᱚᱸ ᱵᱟᱵᱚᱱ ᱧᱮᱞ ᱴᱷᱤᱠ ᱠᱮᱜᱼᱟ ᱪᱮᱵᱚᱱ ᱵᱟᱝᱟ? ᱟᱪᱪᱷᱟ, ᱟᱨ ᱫᱚᱦᱲᱟ ᱵᱚᱱ ᱧᱮᱞ ᱞᱮᱜᱮ ᱵᱷᱟᱹᱜᱤ ᱥᱟᱺᱦᱤᱡ᱾ ᱱᱤᱛᱚᱜ ᱟᱨ ᱫᱚᱦᱲᱟ ᱱᱚᱛᱮ ᱠᱷᱚᱱ, ᱦᱟᱱᱛᱮ ᱠᱷᱚᱱ ᱵᱚᱱ ᱧᱮᱞ ᱠᱮᱜᱼᱟ, ᱛᱚ ᱱᱚᱣᱟ ᱥᱟᱭᱤᱰ ᱠᱷᱚᱱ ᱵᱚᱱ ᱧᱮᱞᱟ᱾ ᱟᱨ ᱦᱤᱥᱟᱹᱵ ᱠᱚ ᱛᱟᱵᱚᱱ ᱦᱤᱥᱟᱹᱵ ᱤᱫᱤ ᱯᱮ, ᱛᱤᱱᱟᱹᱜ ᱴᱤ ᱫᱷᱤᱨᱤ ᱱᱚᱰᱮ ᱫᱚ ᱯᱟᱞᱮ ᱵᱟᱣᱩᱱᱰᱟᱨᱤ ᱧᱚᱜ ᱠᱟᱜᱼᱟ ᱠᱚ᱾ ᱦᱟᱱᱛᱮ ᱠᱷᱚᱱ ᱢᱟ ᱱᱟᱦᱟᱜ ᱵᱚᱱ ᱧᱮᱞ ᱠᱮᱜᱼᱟ ᱪᱮ, ᱚᱱᱟ ᱤᱫᱤ ᱛᱮ ᱱᱚᱣᱟ ᱯᱟᱥᱴᱟ ᱥᱮᱫ ᱠᱷᱚᱱ ᱢᱤᱫ ᱫᱷᱟᱣ ᱵᱚᱱ ᱧᱮᱞᱟ᱾ ᱟᱨ ᱫᱷᱤᱨᱤ ᱦᱩᱰᱤᱧ ᱦᱩᱰᱤᱧ ᱡᱟᱭᱜᱟ ᱯᱷᱳᱠᱟᱥ ᱯᱮ ᱛᱟᱵᱚᱱ, ᱧᱮᱞ ᱯᱮ ᱪᱮᱫ ᱞᱮᱠᱟ ᱠᱷᱟᱛᱟᱨᱱᱟᱠ ᱧᱮᱞᱚᱜ ᱠᱟᱱᱟ, ᱯᱩᱨᱟᱹ ᱠᱷᱟᱛᱟᱨᱱᱟᱠ ᱪᱮ ᱴᱟᱨᱦᱟᱣ ᱠᱟᱱᱟ ᱚᱱᱠᱟ᱾ ᱱᱩᱭ ᱱᱚᱣᱟ ᱨᱮ ᱡᱮᱢᱚᱱ ᱛᱮ ᱱᱚᱣᱟ ᱨᱮ ᱴᱮᱥᱟ ᱟᱠᱟᱱᱟᱭ, ᱤᱱᱟᱹ ᱯᱚᱨᱮ ᱱᱩᱭ ᱯᱚᱨᱮ ᱦᱟᱹᱱᱤ ᱱᱚᱣᱟ ᱨᱮ ᱴᱮᱥᱟ ᱟᱠᱟᱱᱟᱭ, ᱢᱟᱱᱮ ᱩᱥᱠᱮ ᱩᱯᱚᱨ ᱩᱥᱠᱮ ᱢᱮᱱᱟᱜᱼᱟ᱾ ᱛᱟᱨᱯᱚᱨᱮ ᱱᱚᱛᱮ ᱦᱮᱡ ᱮᱱᱟ, ᱱᱚᱛᱮ ᱩᱱᱤ ᱴᱟᱨᱦᱟᱣ ᱠᱟᱱᱟᱭ ᱱᱩᱭ ᱨᱮ, ᱩᱱᱤ ᱴᱟᱨᱦᱟᱣ ᱠᱟᱱᱟᱭ ᱦᱟᱹᱱᱤ ᱨᱮ, ᱱᱩᱭ ᱴᱟᱨᱦᱟᱣ ᱠᱟᱱᱟ ᱱᱩᱠᱤᱱ ᱵᱟᱨᱭᱟ ᱨᱮ, ᱱᱩᱭ ᱨᱮ, ᱱᱩᱠᱤᱱ ᱵᱟᱨᱭᱟ ᱨᱮᱫᱚ ᱵᱟᱝ, ᱱᱩᱭ ᱴᱟᱨᱦᱟᱣ ᱠᱟᱱᱟ ᱱᱩᱠᱤᱱ ᱵᱟᱨᱭᱟ ᱨᱮ, ᱛᱟᱠᱤ ᱤᱫᱷᱟᱨ ᱱᱟ ᱜᱤᱨ ᱥᱟᱠᱮ, ᱱᱚᱛᱮ ᱟᱞᱚ ᱧᱩᱨᱩᱜ ᱢᱟ᱾ ᱱᱤᱛ ᱟᱜᱟᱨ ᱜᱤᱨ ᱜᱟᱭᱟ ᱱᱟ ᱛᱚ ᱠᱷᱮᱛ ᱠᱮ ᱩᱯᱚᱨ ᱜᱤᱨ ᱡᱟᱭᱮᱜᱟ, ᱢᱮᱱᱫᱚ ᱵᱟᱹᱫᱽ ᱩᱛᱟᱹᱨ ᱧᱩᱨᱩᱜᱼᱟ᱾ ᱟᱹᱰᱤ ᱠᱷᱟᱛᱟᱨᱱᱟᱠ ᱧᱮᱞᱚᱜ ᱠᱟᱱᱟ᱾ ᱟᱨ ᱱᱚᱰᱮ ᱠᱷᱚᱱ ᱱᱤᱛᱚᱜ ᱫᱚ ᱵᱟᱹᱭ ᱵᱟᱹᱭᱛᱮ ᱟᱵᱚ ᱦᱚᱸ ᱧᱮᱞ ᱠᱚᱢᱟ ᱵᱚᱱ ᱧᱮᱞ ᱠᱮᱜᱼᱟ, ᱟᱨ ᱱᱤᱛᱚᱜ ᱫᱚ ᱵᱟᱹᱭ ᱵᱟᱹᱭᱛᱮ ᱱᱟᱛᱮ ᱵᱚ ᱞᱟᱦᱟ ᱤᱫᱤ ᱞᱮᱱ ᱜᱮ, ᱱᱚᱛᱮ ᱢᱮᱞᱟ ᱥᱮᱫ᱾ ᱟᱨ ᱚᱠᱟ ᱠᱚᱨᱮ ᱫᱚ ᱵᱚᱸᱜᱟ ᱦᱩᱭᱩᱜᱼᱟ ᱱᱟᱦᱟᱜ, ᱚᱱᱟ ᱠᱚᱧ ᱫᱮᱠᱷᱟᱣ ᱛᱚᱨᱟ ᱟᱵᱚᱱᱟ᱾ ᱟᱨ ᱥᱤᱲᱤ ᱥᱮᱫ ᱛᱮᱜᱮ ᱵᱚᱱ ᱟᱬᱜᱚᱱᱟ, ᱱᱚᱝᱠᱟ ᱛᱮᱫᱚ ᱫᱷᱤᱨᱤ ᱟᱨ ᱫᱷᱤᱨᱤ ᱜᱮ, ᱱᱚᱝᱠᱟ ᱛᱮᱜᱮ, ᱱᱚᱛᱮ ᱨᱮᱜᱮ ᱦᱩᱰᱩᱨᱮᱜᱼᱟ ᱵᱚᱛᱚᱨ ᱜᱮ᱾ ᱥᱤᱲᱤ ᱠᱚᱫᱚ ᱟᱵᱚ ᱵᱟᱵᱚᱱ ᱞᱮᱠᱷᱟ ᱞᱟᱜᱼᱟ, ᱛᱤᱱᱟᱹᱜ ᱴᱤ ᱥᱤᱲᱤ ᱢᱮᱱᱟᱜᱼᱟ᱾ ᱛᱟᱲᱟᱢ ᱛᱮᱵᱚᱱ 12 ᱵᱟᱡᱟᱣ ᱮᱱᱟ ᱵᱚᱱ᱾ ᱢᱟᱥᱮ ᱞᱮᱠᱷᱟᱭ ᱵᱤᱱ, ᱦᱟᱯᱮ, ᱵᱟᱹᱵᱩ ᱠᱚᱲᱟ ᱛᱟᱹᱠᱤᱱ ᱛᱟᱵᱚᱱ ᱦᱟᱸᱜ ᱠᱤᱱ ᱞᱮᱠᱷᱟᱭᱟ ᱛᱤᱱᱟᱹᱜ ᱴᱤ ᱥᱤᱲᱤ ᱢᱮᱱᱟᱜᱼᱟ᱾ ᱤᱧ ᱢᱟ ᱱᱟᱦᱟᱜ ᱛᱟᱵᱚᱱ ᱱᱚᱛᱮᱧ ᱯᱟᱨᱚᱢ ᱦᱮᱡ ᱮᱱᱟ, ᱟᱫᱚ ᱟᱹᱠᱤᱱᱤᱧ ᱵᱷᱮᱡᱟ ᱠᱮᱫ ᱠᱤᱱᱟ᱾ ᱟᱨ ᱱᱚᱛᱮ ᱠᱷᱚᱱ ᱟᱹᱰᱤ ᱡᱳᱨᱮ ᱵᱤᱡᱽᱞᱤᱭᱮᱜᱼᱟ, ᱱᱚᱣᱟ ᱥᱟᱭᱤᱰ ᱠᱷᱚᱱ᱾ ᱟᱨ ᱚᱱᱠᱟ ᱱᱚᱛᱮ ᱟᱸᱡᱚᱢ ᱠᱮᱫ ᱛᱟᱵᱚᱱ ᱪᱮᱫ ᱞᱮᱠᱟ ᱦᱩᱰᱩᱨᱮᱜᱼᱟ᱾ ᱟᱨ ᱚᱱᱠᱟ ᱧᱮᱞᱚᱜ ᱠᱟᱱᱟ, ᱢᱟᱱᱮ, ᱵᱚᱦᱩᱛ ᱠᱷᱟᱛᱟᱨᱱᱟᱠ, ᱵᱚᱦᱩᱛ ᱟᱹᱰᱤ ᱠᱷᱟᱛᱨᱟ ᱵᱤᱡᱽᱞᱤ ᱫᱚ᱾ ᱩᱱᱠᱤᱱ ᱛᱟᱵᱚᱱ ᱦᱟᱸᱜ ᱠᱤᱱ ᱦᱤᱥᱟᱹᱵᱮᱜᱼᱟ, ᱞᱟᱛᱟᱨᱚᱜ ᱥᱮᱴᱮᱨᱚᱜ ᱛᱮ ᱛᱤᱱᱟᱹᱜ ᱦᱩᱭᱩᱜ ᱠᱟᱱᱟ᱾ ᱪᱮᱛᱟᱱ ᱥᱮᱫ ᱠᱷᱚᱱ, ᱢᱟᱱᱮ, ᱞᱟᱛᱟᱨ ᱥᱮᱫ ᱠᱷᱚᱱ ᱵᱚᱱ ᱨᱟᱠᱟᱵ ᱮᱱ ᱡᱚᱦᱚᱜ ᱢᱟ ᱵᱟᱵᱚᱱ ᱦᱤᱥᱟᱹᱵ ᱫᱟᱲᱮᱭᱟᱫᱟ᱾ ᱛᱚ, ᱱᱩᱠᱤᱱ ᱫᱚ ᱦᱟᱸᱜ ᱞᱟᱛᱟᱨ ᱥᱮᱫ ᱠᱷᱚᱱ, ᱪᱮᱛᱟᱱ ᱥᱮᱫ ᱠᱷᱚᱱ ᱠᱤᱱ ᱦᱤᱥᱟᱹᱵᱮᱜᱼᱟ, ᱱᱚᱣᱟ ᱯᱟᱥᱴᱟ ᱥᱮᱫ ᱠᱷᱚᱱ᱾ ᱟᱨ ᱨᱟᱠᱟᱵ ᱫᱚ ᱱᱟᱦᱟᱜ ᱱᱚᱜᱼᱚ ᱱᱚᱝᱠᱟ ᱛᱮᱠᱚ ᱪᱟᱞᱟᱜᱼᱟ, ᱱᱚᱣᱟ ᱥᱟᱭᱤᱰ ᱛᱮ ᱨᱟᱠᱟᱵ ᱟᱠᱚ, ᱱᱚᱣᱟ ᱥᱟᱭᱤᱰ ᱛᱮ᱾ ᱚᱱᱠᱟᱛᱮ ᱢᱮᱱᱟᱜᱼᱟ ᱡᱟᱭᱜᱟ ᱠᱚ᱾ ᱡᱟᱦᱟᱸᱭ ᱠᱚ ᱵᱟᱵᱚᱱ ᱦᱮᱡ ᱵᱟᱲᱟ ᱟᱠᱟᱱᱟ, ᱦᱮᱡ ᱠᱟᱛᱮᱫ ᱧᱮᱞ ᱤᱫᱤ ᱢᱟ ᱛᱟᱵᱚᱱ᱾ ᱟᱹᱰᱤ ᱵᱮᱥ ᱡᱟᱭᱜᱟ ᱠᱟᱱᱟ, ᱪᱮᱫ ᱦᱚᱸ ᱚᱱᱠᱟ ᱚᱥᱩᱵᱤᱫᱷᱟ ᱵᱟᱭ ᱦᱩᱭᱩᱜᱼᱟ᱾ ᱛᱚ, ᱛᱤᱱᱟᱹᱜ ᱵᱤᱱ ᱞᱮᱠᱷᱟ ᱠᱮᱜᱼᱟ? 122᱾ 122? ᱛᱚ, ᱚᱱᱮ ᱚᱱᱠᱟ ᱠᱤᱱ ᱦᱤᱥᱟᱹᱵ ᱜᱚᱫ ᱠᱮᱜᱼᱟ ᱛᱟᱵᱚᱱ᱾ ᱟᱵᱚ ᱢᱟ ᱠᱟᱛᱷᱟᱜ ᱠᱟᱱᱟ ᱵᱚ ᱛᱟᱦᱮᱸᱫ, ᱟᱹᱠᱤᱱ ᱠᱤᱱ ᱦᱤᱥᱟᱹᱵ ᱵᱟᱲᱟ ᱜᱚᱫ ᱠᱮᱜᱼᱟ, 122 ᱴᱤ ᱦᱩᱭᱱᱟ᱾ ᱟᱨ ᱱᱤᱛᱚᱜ ᱫᱚ ᱱᱚᱛᱮ ᱡᱟᱦᱟᱸ ᱨᱮ ᱢᱮᱨᱚᱢ ᱠᱚ ᱵᱚᱸᱜᱟᱜᱼᱟ ᱱᱟᱦᱟᱜ, ᱚᱸᱰᱮ ᱵᱚ ᱪᱟᱞᱟᱜ ᱠᱟᱱᱟ ᱱᱤᱛᱚᱜ ᱫᱚ᱾ ᱪᱮᱛᱟᱱ ᱥᱮᱫ ᱠᱷᱚᱱ ᱵᱚᱱ ᱧᱮᱞ ᱠᱮᱜᱼᱟ ᱡᱮ ᱱᱤᱛᱚᱜ ᱞᱟᱛᱟᱨ ᱥᱮᱫ ᱠᱷᱚᱱ, ᱱᱚᱛᱮ ᱠᱷᱚᱱ ᱱᱚᱜᱼᱚ ᱱᱚᱝᱠᱟ᱾ ᱟᱨ ᱱᱚᱰᱮᱱᱟᱜ ᱫᱷᱤᱨᱤ ᱡᱟᱦᱟᱸ ᱵᱚᱱ ᱧᱮᱞ ᱠᱮᱜᱼᱟ, ᱪᱮᱫ ᱞᱮᱠᱟ ᱧᱮᱞᱚᱜ ᱠᱟᱱᱟ, ᱧᱮᱞᱮᱫ ᱛᱟᱯᱮ? ᱠᱷᱟᱛᱟᱨᱱᱟᱠ᱾ ᱟᱨ ᱨᱟᱠᱟᱵ ᱫᱚ ᱱᱟᱦᱟᱜ ᱱᱚᱣᱟ ᱵᱟᱹᱫᱽ ᱥᱮᱫ ᱛᱮᱦᱚᱸ ᱠᱚ ᱪᱟᱞᱟᱜᱼᱟ ᱟᱨ ᱱᱚᱣᱟ ᱥᱟᱭᱤᱰ ᱛᱮᱦᱚᱸ ᱠᱚ ᱪᱟᱞᱟᱣ ᱫᱟᱲᱮᱭᱟᱜᱼᱟ ᱱᱚᱛᱮ ᱨᱟᱠᱟᱵ ᱞᱟᱹᱜᱤᱫ ᱫᱚ᱾ ᱟᱨ ᱦᱟᱱᱟ ᱯᱩᱨᱟᱹ ᱪᱮᱛᱟᱱ ᱩᱛᱟᱹᱨ, ᱡᱟᱦᱟᱸ ᱨᱮ ᱟᱵᱚᱣᱟᱜ ᱠᱮᱢᱮᱨᱟ ᱵᱟᱭ ᱯᱷᱳᱠᱟᱥᱚᱜ ᱠᱟᱱᱟ, ᱚᱸᱰᱮ ᱫᱷᱟᱹᱨᱤᱡ ᱠᱚ ᱨᱟᱠᱟᱵᱼᱟ᱾ ᱦᱟᱱᱮ ᱡᱟᱦᱟᱸ ᱱᱚᱜᱼᱚ ᱱᱚᱣᱟ ᱧᱮᱞᱚᱜ ᱠᱟᱱᱟ ᱴᱩᱭᱞᱩ, ᱢᱟᱱᱮ ᱪᱮᱛᱟᱱ ᱱᱟᱜ, ᱚᱱᱟ ᱪᱮᱛᱟᱱ ᱩᱛᱟᱹᱨ, ᱚᱸᱰᱮ ᱩᱛᱟᱹᱨ ᱠᱚ ᱫᱮᱡᱚᱜᱼᱟ ᱦᱚᱲ᱾ ᱟᱨ ᱪᱮᱛᱟᱱ ᱨᱮᱦᱚᱸ ᱟᱹᱰᱤ ᱵᱮᱥ ᱡᱟᱭᱜᱟ ᱢᱮᱱᱟᱜᱼᱟ᱾ ᱚᱸᱰᱮ ᱫᱚ ᱦᱩᱭᱩᱜ ᱠᱟᱱᱟ ᱡᱟᱦᱟᱱᱟᱜ ᱢᱟᱹᱱᱥᱤᱠ ᱠᱟᱜᱼᱟ ᱠᱚ, ᱢᱮᱨᱚᱢ ᱠᱚ, ᱥᱤᱢ, ᱟᱨ ᱵᱟᱠᱷᱟᱱ ᱪᱤᱞᱤ ᱠᱚᱪᱚ ᱱᱟᱦᱟᱜ ᱡᱟᱦᱟᱸᱭ ᱜᱮ ᱡᱟᱦᱟᱱᱟᱜ ᱠᱚ ᱢᱟᱹᱱᱥᱤᱠ ᱟᱠᱟᱫ, ᱱᱚᱰᱮ ᱠᱚ ᱮᱢ ᱠᱚᱣᱟ ᱩᱱᱠᱩ ᱫᱟᱲᱮ᱾ ᱚᱱᱮ ᱛᱚᱨᱟ ᱟᱨᱟᱜ ᱜᱮᱵᱚᱱ ᱧᱮᱞᱮᱜᱼᱟ, ᱚᱸᱰᱮ ᱠᱚ ᱮᱢ ᱠᱚᱣᱟ᱾ ᱟᱨ ᱱᱚᱰᱮ ᱫᱚ ᱱᱚᱰᱤᱭᱟᱹ ᱠᱚ ᱯᱟᱞᱮᱫ ᱪᱮᱫ ᱠᱚᱠᱚ ᱛᱚᱞ ᱟᱠᱟᱫ, ᱩᱱᱟᱹᱜ ᱥᱩᱨ ᱵᱟᱵᱚᱱ ᱪᱟᱞᱟᱜ ᱠᱟᱱᱟ ᱟᱵᱚ ᱦᱚᱸ, ᱱᱤᱛᱚᱜ ᱫᱷᱟᱨᱟ ᱠᱷᱚᱱ ᱜᱮᱵᱚᱱ ᱧᱮᱞᱮᱜᱼᱟ᱾ ᱪᱤᱠᱟᱹᱛᱮ ᱚᱱᱠᱟ ᱴᱟᱭᱤᱢ ᱨᱮ ᱫᱟᱜ ᱦᱤᱡᱩᱜ ᱠᱟᱱᱟ, ᱵᱚᱨᱚ ᱜᱮ ᱵᱩᱡᱷᱟᱹᱜ ᱠᱟᱱᱟ᱾ ᱟᱨ ᱱᱚᱰᱮ ᱫᱚ ᱛᱟᱦᱮᱸ ᱵᱟᱲᱟ ᱵᱟᱠᱷᱨᱟ ᱞᱟᱹᱜᱤᱫ ᱱᱚᱛᱮ ᱨᱮ ᱢᱮᱱᱟᱜᱼᱟ, ᱩᱢᱩᱞ ᱵᱟᱲᱟ ᱵᱟᱠᱷᱨᱟ ᱞᱟᱹᱜᱤᱫ ᱫᱟᱜ ᱡᱟᱹᱯᱩᱫ ᱡᱚᱦᱚᱜ ᱠᱚ᱾ ᱟᱨ ᱱᱚᱰᱮ ᱵᱚᱱ ᱧᱮᱞᱮᱜᱼᱟ ᱱᱚᱜᱼᱚᱭ ᱛᱟᱨᱟ ᱯᱟᱠᱲᱟ ᱯᱟᱴ ᱡᱟᱱᱛᱟᱲ ᱵᱚᱸᱜᱟ᱾ ᱱᱚᱛᱮ ᱵᱚᱱ ᱧᱮᱞ ᱟᱹᱜᱩ ᱠᱮᱜᱼᱟ ᱡᱮ ᱱᱤᱛᱚᱜ ᱱᱚᱣᱟ ᱪᱟᱹᱴᱟᱹᱱᱤ ᱥᱮᱫ ᱱᱟᱥᱮᱱᱟᱜ ᱵᱚᱱ ᱯᱷᱳᱠᱟᱥ ᱧᱚᱜᱟ, ᱟᱫᱚ ᱵᱚᱱ ᱪᱟᱞᱟᱜᱼᱟ᱾ ᱱᱚᱛᱮ ᱨᱮ ᱪᱟᱹᱴᱟᱹᱱᱤ ᱢᱮᱱᱟᱜᱼᱟ, ᱱᱚᱛᱮ ᱫᱚ ᱡᱟᱦᱟᱸᱭ ᱠᱚᱵᱚ ᱦᱮᱡ ᱥᱮᱴᱮᱨ ᱠᱟᱛᱮᱫ, ᱦᱳᱭ, ᱵᱩᱨᱩ ᱠᱷᱚᱱ ᱟᱬᱜᱚ ᱠᱟᱛᱮᱫ ᱱᱟᱦᱟᱜ, ᱵᱩᱨᱩ ᱠᱷᱚᱱ ᱟᱬᱜᱚ ᱠᱟᱛᱮᱫ ᱡᱟᱦᱟᱸᱭ ᱠᱚᱵᱚᱱ ᱞᱟᱸᱜᱟ ᱜᱚᱫᱚᱜᱼᱟ, ᱩᱱᱠᱩ ᱵᱟᱠᱷᱨᱟ ᱛᱮ ᱫᱩᱲᱩᱵ ᱞᱟᱹᱜᱤᱫ ᱥᱩᱵᱤᱫᱷᱟ ᱢᱮᱱᱟᱜᱼᱟ ᱱᱚᱛᱮ ᱨᱮ᱾ ᱟᱹᱰᱤ ᱢᱟᱨᱟᱝ ᱪᱟᱹᱴᱟᱹᱱᱤ ᱥᱟᱶᱛᱮ ᱱᱚᱣᱟ ᱥᱟᱭᱤᱰ ᱨᱮᱦᱚᱸ ᱱᱟᱦᱟᱜ ᱢᱮᱱᱟᱜᱼᱟ, ᱡᱟᱦᱟᱸ ᱵᱚᱸᱜᱟ ᱠᱚ ᱱᱟᱦᱟᱜ ᱡᱟᱦᱟᱸ ᱨᱮ, ᱚᱱᱛᱮ ᱨᱮ ᱢᱮᱱᱟᱜᱼᱟ᱾ ᱟᱨ ᱜᱚᱴᱟ ᱜᱮ ᱫᱩᱲᱩᱵ ᱡᱟᱭᱜᱟ ᱫᱚ ᱢᱮᱱᱟᱜᱼᱟ᱾ ᱡᱩᱫᱤ ᱟᱬᱜᱚ ᱠᱟᱛᱮ ᱡᱟᱦᱟᱸᱭ ᱠᱚᱵᱚᱱ ᱞᱟᱸᱜᱟ ᱩᱛᱟᱹᱨᱚᱜᱼᱟ, ᱮᱱᱠᱷᱟᱱ ᱫᱚ ᱱᱚᱰᱮ ᱵᱚᱱ ᱡᱤᱨᱟᱹᱣ ᱫᱟᱲᱮᱭᱟᱜᱼᱟ᱾ ᱪᱟᱹᱴᱟᱹᱱᱤ ᱟᱹᱰᱤ ᱟᱭᱢᱟ ᱟᱭᱢᱟ ᱢᱟᱨᱟᱝ ᱢᱟᱨᱟᱝ ᱟᱜ ᱢᱮᱱᱟᱜᱼᱟ᱾ ᱟᱨ ᱱᱤᱛᱚᱜ ᱫᱚ ᱛᱚᱵᱮ ᱢᱮᱞᱟ ᱥᱮᱫ ᱜᱮᱵᱚᱱ ᱪᱟᱞᱟᱣ ᱤᱫᱤ ᱞᱮᱱ ᱜᱮ᱾ ᱟᱨ ᱚᱱᱠᱟ ᱠᱷᱟᱛᱟᱨᱱᱟᱠ ᱫᱟᱜ ᱦᱤᱡᱩᱜ ᱞᱟᱹᱜᱤᱫ ᱫᱚ ᱵᱤᱡᱽᱞᱤ ᱠᱚᱵᱚᱱ ᱧᱮᱞ ᱧᱟᱢ ᱩᱛᱟᱹᱨᱮᱜᱼᱟ, ᱩᱱᱟᱹᱜ ᱠᱷᱟᱛᱨᱟ ᱦᱩᱰᱩᱨ ᱦᱚᱸ ᱦᱩᱰᱩᱨᱮᱜᱼᱟ᱾ ᱡᱟᱦᱟᱸ ᱠᱚᱨᱮ ᱢᱟᱹᱱᱥᱤ ᱠᱚ ᱮᱢᱟ, ᱚᱱᱟ ᱠᱚᱧ ᱫᱮᱠᱷᱟᱣᱮᱫ ᱵᱚᱱᱟ ᱱᱚᱜᱼᱚ ᱱᱚᱰᱮ ᱚᱱᱟ ᱫᱚ᱾ ᱟᱨ ᱫᱮᱡ ᱫᱚ ᱱᱟᱦᱟᱜ ᱛᱮᱦᱮᱧ ᱢᱟ 13 ᱛᱟᱹᱨᱤᱠᱷ ᱠᱟᱱᱟ, ᱜᱟᱯᱟ 14, 15, 16, ᱯᱮ ᱫᱤᱱ ᱠᱚ ᱫᱮᱡᱚᱜᱼᱟ, ᱯᱮ ᱫᱤᱱ ᱠᱚ ᱫᱮᱡᱚᱜᱼᱟ᱾ ᱟᱨ ᱯᱮ ᱫᱤᱱ ᱵᱷᱤᱛᱤᱨ ᱠᱷᱚᱱ ᱜᱟᱯᱟ ᱫᱚ ᱱᱟᱦᱟᱜ ᱠᱮᱵᱚᱲ ᱠᱚᱲᱟ ᱜᱮ, ᱚᱱᱞᱤ ᱡᱮᱱᱴᱥ ᱜᱮ ᱱᱟᱦᱟᱜ ᱠᱚ ᱫᱮᱡᱚᱜᱼᱟ᱾ ᱟᱨ 15, 16 ᱫᱚ ᱱᱟᱦᱟᱜ ᱠᱩᱲᱤ ᱵᱩᱦᱤᱱ ᱦᱚᱸᱠᱚ ᱫᱮᱡ ᱫᱟᱲᱮᱭᱟᱜᱼᱟ ᱦᱟᱱᱟ ᱪᱮᱛᱟᱱ ᱫᱷᱟᱹᱨᱤᱡ᱾ ᱟᱨ ᱜᱟᱯᱟ ᱫᱚ ᱱᱟᱦᱟᱜ ᱠᱮᱵᱚᱲ ᱠᱚᱲᱟ ᱜᱮ᱾ ᱱᱚᱰᱮ ᱢᱟ ᱱᱟᱦᱟᱜ ᱵᱚᱱ ᱵᱟᱲᱟᱭ ᱤᱫᱤ ᱠᱮᱜᱼᱟ ᱱᱚᱜᱼᱚ ᱱᱚᱝᱠᱟ ᱚᱠᱟ ᱦᱤᱞᱳᱜ ᱠᱚ ᱫᱮᱡ ᱦᱩᱭᱩᱜᱼᱟ᱾ ᱟᱨ ᱡᱚᱛᱚ ᱦᱚᱲ ᱜᱮ ᱛᱟᱵᱚᱱ ᱥᱮᱴᱮᱨᱚᱜ ᱯᱮ, ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱠᱚ ᱢᱮᱱᱟᱜ ᱵᱚᱱᱟ᱾ ᱨᱟᱹᱥᱠᱟᱹᱭ ᱢᱟ ᱱᱚᱣᱟ ᱡᱤᱣᱤᱫ ᱡᱤᱵᱚᱱ ᱨᱮ, ᱛᱮᱦᱮᱧ ᱛᱟᱦᱮᱱᱟ, ᱜᱟᱯᱟ ᱵᱟᱭ ᱛᱟᱦᱮᱱᱟ, ᱚᱱᱠᱟ ᱞᱮᱠᱟᱱ ᱠᱟᱛᱷᱟ ᱠᱟᱱᱟ᱾ ᱡᱚᱛᱚ ᱦᱚᱲ ᱜᱮ ᱦᱮᱡ ᱥᱮᱴᱮᱨᱚᱜ ᱢᱟ᱾ ᱟᱨ ᱱᱚᱰᱮ ᱦᱚᱸ ᱱᱟᱦᱟᱜ ᱵᱚᱱ ᱧᱮᱞ ᱦᱩᱭ ᱠᱮᱜᱼᱟ᱾ ᱫᱮᱞᱟ ᱛᱚᱵᱮ ᱱᱤᱛᱚᱜ ᱫᱚ ᱡᱟᱦᱟᱸ ᱨᱮ ᱢᱮᱞᱟ ᱞᱟᱜᱟᱜ ᱠᱟᱱᱟ ᱚᱸᱰᱮ ᱵᱚᱱ ᱪᱟᱞᱟᱜᱼᱟ᱾ ᱛᱚ ᱱᱚᱛᱮ ᱫᱚ ᱱᱟᱦᱟᱜ ᱪᱟᱹᱞᱩᱭᱮᱱᱟ ᱢᱮᱞᱟ᱾ ᱢᱮᱞᱟ ᱵᱟᱠᱷᱨᱟ ᱡᱟᱦᱟᱸ ᱛᱤᱱᱟᱹᱜ ᱜᱮ ᱢᱮᱞᱟ ᱞᱟᱜᱟᱜ ᱱᱚᱣᱟ ᱥᱟᱭᱤᱰ ᱨᱮ ᱡᱚᱛᱚ᱾ ᱟᱨ ᱱᱚᱜᱼᱚ ᱱᱚᱝᱠᱟ ᱦᱚᱭᱮᱜᱼᱟ, ᱱᱩᱠᱩ ᱦᱚᱸ ᱵᱮᱱᱟᱣ ᱤᱫᱤᱭᱮᱫᱼᱟ ᱠᱚ, ᱟᱨᱚ ᱨᱟᱹᱯᱩᱫ ᱤᱫᱤᱜ ᱠᱟᱱᱟ᱾ ᱱᱚᱣᱟ ᱠᱚᱨᱮ ᱱᱚᱜᱼᱚᱭ ᱪᱟᱹᱞᱩ ᱟᱠᱟᱱ ᱜᱮᱭᱟ, ᱢᱟᱱᱮ ᱵᱮᱱᱟᱣ ᱪᱟᱹᱞᱩ ᱟᱠᱟᱱᱟ᱾ ᱱᱚᱣᱟ ᱠᱚᱨᱮ ᱪᱟᱹᱞᱩ ᱟᱠᱟᱱᱟ, ᱟᱨᱦᱚᱸ ᱦᱚᱭᱮᱜᱼᱟ᱾ ᱦᱚᱭ ᱤᱫᱤ ᱛᱮ ᱟᱨᱦᱚᱸ ᱜᱚᱲᱵᱚᱲ ᱦᱩᱭᱩᱜ ᱠᱟᱱᱟ᱾ ᱱᱚᱝᱠᱟ ᱵᱮᱱᱟᱣ ᱤᱫᱤᱭᱮᱫᱼᱟ ᱠᱚ, ᱟᱨᱦᱚᱸ ᱦᱚᱭᱮᱜᱼᱟᱭ, ᱦᱚᱭ ᱛᱮ ᱟᱨᱦᱚᱸ ᱨᱟᱹᱯᱩᱫᱚᱜ ᱠᱟᱱᱟ᱾ ᱛᱚ ᱱᱩᱠᱩ ᱦᱚᱸ ᱪᱷᱩᱴᱟᱹᱣ ᱨᱮᱜᱮ ᱢᱮᱱᱟᱜ ᱟᱠᱟᱫ ᱠᱚᱣᱟ᱾ ᱟᱨ ᱨᱟᱥᱛᱟ ᱛᱚ ᱟᱹᱰᱤ ᱡᱳᱨ ᱵᱷᱤᱲᱚᱜᱼᱟ, ᱚᱱᱟᱛᱮ ᱜᱟᱹᱰᱤ ᱫᱚ ᱱᱮᱛᱮ ᱨᱮᱜᱮ ᱫᱚᱦᱚ ᱞᱮᱱᱠᱷᱟᱱ ᱟᱹᱰᱤ ᱵᱷᱟᱹᱜᱤᱜᱼᱟ᱾ ᱟᱨ ᱛᱟᱲᱟᱢ ᱛᱮᱵᱚᱱ ᱮᱱᱡᱚᱭᱟ᱾ ᱱᱚᱛᱮ ᱫᱚ ᱚᱰᱚᱠᱮᱱᱟ ᱯᱩᱨᱟᱹ ᱱᱚᱛᱮ ᱵᱟᱨᱦᱮ ᱥᱮᱫ ᱨᱳᱰ, ᱢᱮᱱ ᱨᱳᱰ᱾ ᱱᱚᱣᱟ ᱢᱮᱡᱤᱠ ᱱᱟᱦᱟᱜ ᱡᱟᱦᱟᱸ ᱥᱮᱫ ᱠᱷᱚᱱ ᱦᱮᱡ ᱮᱱᱟ, ᱚᱱᱛᱮ ᱫᱚ ᱨᱟᱭᱨᱚᱝᱯᱩᱨ ᱥᱟᱭᱤᱰ ᱠᱟᱱᱟ, ᱟᱨ ᱱᱚᱣᱟ ᱥᱟᱭᱤᱰ ᱫᱚ ᱡᱟᱢᱫᱟ ᱥᱟᱭᱤᱰ᱾ ᱵᱟᱱᱟᱨ ᱯᱟᱥᱴᱟ ᱥᱮᱫ ᱠᱷᱚᱱ ᱜᱮᱵᱚᱱ ᱦᱮᱡ ᱫᱟᱲᱮᱭᱟᱜᱼᱟ᱾ ᱛᱚᱵᱮ ᱱᱚᱜᱼᱚ ᱱᱚᱝᱠᱟ ᱵᱚᱱ ᱧᱮᱞ ᱠᱮᱜᱼᱟ, ᱟᱨ ᱡᱚᱛᱚ ᱦᱚᱲ ᱜᱮ ᱟᱹᱞᱤᱧ ᱯᱟᱥᱴᱟ ᱥᱮᱫ ᱠᱷᱚᱱ ᱱᱮᱣᱛᱟ ᱛᱟᱦᱮᱱ ᱠᱟᱱᱟ, ᱡᱚᱛᱚ ᱠᱚᱜᱮ ᱦᱮᱡ ᱥᱮᱴᱮᱨᱚᱜ ᱢᱟ, ᱥᱟᱶᱛᱮ ᱵᱩᱨᱩ ᱨᱮᱱᱟᱝ ᱮᱱᱡᱚᱭ ᱦᱟᱛᱟᱣ ᱢᱟ᱾ ᱜᱟᱯᱟ ᱢᱟ ᱱᱟᱦᱟᱜ ᱚᱱᱠᱟ ᱢᱟ ᱠᱚᱲᱟ ᱥᱩᱢᱩᱝ ᱠᱚ ᱫᱮᱡᱚᱜ ᱠᱟᱱᱟ, ᱚᱱᱮᱧ ᱞᱟᱹᱭᱟᱫ ᱵᱚᱱᱟ, ᱟᱨ ᱢᱮᱭᱟᱝ ᱟᱨ ᱮᱸᱫᱽᱨᱟᱭ, ᱢᱮᱱᱫᱚ 14 ᱛᱟᱹᱨᱤᱠᱷ ᱫᱚ ᱱᱟᱦᱟᱜ ᱠᱮᱵᱚᱞ ᱠᱚᱲᱟ ᱜᱮᱠᱚ ᱫᱮᱡᱚᱜᱼᱟ, 15-16 ᱫᱚ ᱱᱟᱦᱟᱜ ᱡᱚᱛᱚ ᱦᱚᱲ ᱵᱚᱱ ᱫᱮᱡ ᱫᱟᱲᱮᱭᱟᱜᱼᱟ᱾ ᱛᱚ ᱡᱚᱛᱚ ᱠᱚᱜᱮ ᱥᱮᱴᱮᱨᱚᱜ ᱢᱟ, ᱟᱨ ᱱᱚᱣᱟ ᱨᱮᱱᱟᱜ ᱞᱳᱠᱮᱥᱚᱱ ᱫᱚ ᱱᱟᱦᱟᱜ ᱡᱟᱢᱫᱟ ᱛᱮᱦᱚᱸ ᱦᱤᱡᱩᱜ ᱜᱮᱭᱟ, ᱟᱨ ᱵᱟᱠᱷᱟᱱ ᱱᱚᱣᱟ ᱯᱟᱠᱲᱟ ᱯᱟᱴ ᱱᱚᱨᱥᱤᱝ ᱫᱮᱵ, ᱚᱱᱟ ᱛᱮᱦᱚᱸ ᱦᱤᱡᱩᱜ ᱜᱮᱭᱟ᱾ ᱡᱟᱦᱟᱸᱭ ᱠᱚ ᱵᱟᱵᱚᱱ ᱵᱟᱲᱟᱭ ᱟᱠᱟᱫ ᱮᱱᱠᱷᱟᱱ ᱫᱚ ᱰᱤᱥᱠᱨᱤᱯᱥᱚᱱ ᱨᱮ ᱱᱟᱦᱟᱜ ᱞᱤᱧ ᱚᱞ ᱠᱟᱜᱼᱟ ᱞᱳᱠᱮᱥᱚᱱ ᱠᱚ, ᱟᱨ ᱦᱮᱡ ᱫᱟᱲᱮᱭᱟᱜᱼᱟ ᱵᱚᱱ᱾ ᱛᱚ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾